ᱛᱮᱦᱮᱧ ᱫᱚᱵᱚᱱ ᱨᱚᱯᱚᱲᱟ ᱤᱧᱟᱹᱜ ᱨᱳᱥᱴᱤᱝ ᱵᱟᱨᱮᱛᱮ, ᱟᱨ ᱨᱳᱥᱴᱤᱝ ᱡᱟᱦᱟᱸᱭ ᱨᱳᱥᱴᱤᱝ ᱟᱠᱟᱫ ᱛᱤᱧᱟ ᱩᱱᱤᱭᱟᱜ ᱠᱚᱢᱮᱱᱴ ᱧᱮᱞ ᱠᱟᱜ ᱠᱤ ᱵᱷᱟᱹᱭ, ᱢᱤᱫ ᱦᱚᱲᱮ ᱠᱚᱢᱮᱱᱴ ᱠᱟᱜ ᱠᱤ ᱵᱷᱟᱹᱭ, ᱭᱮ ᱛᱚ ᱯᱟᱠᱠᱟ ᱞᱳᱵᱳ ᱦᱟᱸᱥᱫᱟ ᱠᱟ ᱥᱟᱯᱳᱨᱴᱟᱨ ᱦᱮ᱾ ᱟᱵ ᱧᱮᱞ ᱯᱮ ᱵᱷᱟᱹᱭ, ᱥᱟᱯᱳᱨᱴ ᱫᱚ ᱤᱧ ᱫᱚ ᱵᱟᱹᱧ ᱥᱟᱯᱳᱨᱴ ᱮᱫ ᱠᱚᱣᱟ᱾ ବାପାଙ୍କୁ ଖୋଜିବା ପାଇଁ ତାହେଲେ ପୋଲିସ ହବ ନା? ଆଚ୍ଛା, ଯଦି ବାପାଙ୍କୁ, ତମକୁ ବାପା ଦରକାର ନା ନାଇଁ? ᱫᱚᱨᱠᱟᱨ᱾ ᱛᱚ ᱜᱟᱛᱮ ᱠᱚ, ᱛᱮᱦᱮᱧ ᱱᱚᱣᱟ ᱵᱷᱤᱰᱤᱭᱳ ᱨᱮᱵᱚᱱ ᱵᱟᱲᱟᱭ ᱧᱟᱢᱟ ᱥᱮᱵᱚᱱ ᱵᱩᱡᱷᱟᱹᱣ ᱧᱟᱢᱟ ᱡᱮ ᱵᱚᱞᱮ ᱞᱚᱵᱚ ᱦᱟᱸᱥᱫᱟ ᱟᱨ ᱥᱟᱞᱚᱢᱤ ᱢᱩᱨᱢᱩ ᱛᱟᱞᱟᱨᱮ ᱫᱩᱞᱟᱹᱲ ᱥᱟᱹᱜᱟᱹᱭ ᱚᱠᱟ ᱞᱮᱠᱟᱛᱮ ᱡᱟᱱᱟᱢ ᱞᱮᱱᱟ ᱟᱨ ᱚᱠᱟᱨᱮ ᱯᱨᱚᱯᱳᱡᱽ ᱞᱮᱫᱮᱭᱟ, ᱚᱠᱟᱨᱮ ᱩᱱᱤᱭᱟᱜ ᱢᱚᱱ ᱥᱮ ᱫᱤᱞ ᱮ ᱡᱤᱛᱟᱹᱣ ᱞᱮᱫ ᱛᱟᱭᱟ, ᱟᱨ ᱥᱟᱹᱨᱤᱜᱮ ᱜᱟᱛᱮ ᱛᱟᱦᱮᱸ ᱠᱟᱱᱟ ᱥᱮ ᱵᱟᱭ ᱛᱟᱦᱮᱸ ᱠᱟᱱᱟ, ᱛᱮᱦᱮᱧ ᱱᱚᱣᱟ ᱵᱷᱤᱰᱤᱭᱳ ᱨᱮ ᱵᱟᱲᱟᱭ ᱧᱟᱢᱟᱯᱮ ᱟᱨ ᱯᱮ ᱵᱩᱡᱷᱟᱹᱣ ᱧᱟᱢᱟ᱾ ᱥᱟᱹᱨᱤ ᱜᱷᱚᱴᱚᱱᱟ ᱪᱮᱫ ᱛᱟᱦᱮᱸ ᱠᱟᱱᱟ, ᱥᱟᱹᱨᱤ ᱢᱟᱢᱞᱟ ᱪᱮᱫ ᱛᱟᱦᱮᱸ ᱠᱟᱱᱟ, ᱩᱱᱤ ᱠᱩᱲᱤ ᱜᱤᱫᱽᱨᱟᱹ ᱛᱮᱦᱮᱧ ᱱᱚᱣᱟ ᱫᱩᱞᱟᱹᱲ ᱠᱷᱟᱹᱛᱤᱨ ᱛᱮ ᱱᱚᱣᱟ ᱫᱷᱟᱹᱨᱛᱤ ᱯᱩᱨᱤ ᱵᱟᱹᱜᱤᱭᱮᱫᱟ, ᱟᱵᱚ ᱠᱷᱚᱡ ᱚᱪᱚᱜ ᱯᱷᱟᱨᱟᱠ ᱮᱱᱟ ᱥᱮ ᱪᱟᱞᱟᱣ ᱥᱟᱦᱟᱭᱮᱱᱟ᱾ ᱟᱹᱰᱤ ᱛᱮᱫ ᱫᱩᱠ ᱨᱮᱱᱟᱜ ᱠᱟᱛᱷᱟ ᱠᱟᱱᱟ ᱱᱚᱣᱟ ᱫᱚ, ᱟᱨ ᱟᱹᱰᱤ ᱛᱮᱫ ᱠᱚᱥᱴᱚ ᱟᱹᱭᱠᱟᱹᱜ ᱠᱟᱱᱟ ᱱᱚᱣᱟ ᱠᱚ ᱠᱟᱛᱷᱟ ᱢᱮᱱ ᱠᱟᱛᱮ ᱟᱨ ᱞᱟᱹᱭ ᱠᱟᱛᱮ᱾ ᱛᱚ ᱤᱧ ᱞᱟᱹᱭ ᱯᱮ ᱠᱟᱱᱟ ᱜᱟᱛᱮ ᱠᱚ, ᱡᱮ ᱵᱚᱞᱮ ᱡᱟᱦᱟᱸᱭ ᱜᱮ ᱞᱚᱵᱚ ᱥᱟᱯᱳᱨᱴ ᱛᱮ ᱠᱟᱛᱷᱟ ᱵᱚᱱ ᱨᱚᱲᱮᱫ ᱠᱟᱱᱟ ᱥᱮᱵᱚᱱ ᱢᱮᱱᱮᱫ ᱠᱟᱱᱟ, ᱚᱱᱟ ᱧᱮᱞ ᱠᱟᱛᱮ ᱫᱤᱥᱚᱢ ᱦᱚᱲ, ᱟᱭᱢᱟ ᱟᱭᱢᱟ ᱦᱚᱲ ᱱᱚᱝᱠᱟ ᱠᱚ ᱦᱩᱫᱤᱥᱚᱜ ᱠᱟᱱᱟ, ᱱᱚᱝᱠᱟ ᱠᱚ ᱜᱩᱱᱟᱹᱱᱚᱜ ᱠᱟᱱᱟ ᱡᱮ ᱵᱚᱞᱮ ᱩᱱᱤ ᱫᱚ, ᱡᱟᱦᱟᱸᱭ ᱩᱱᱤ ᱞᱚᱵᱚ ᱥᱟᱯᱳᱨᱴ ᱮ ᱨᱚᱲᱮᱫ ᱠᱟᱱ, ᱩᱱᱤ ᱫᱚ ᱛᱤᱱᱟᱹᱜ ᱴᱟᱠᱟ ᱞᱚᱵᱚᱭ ᱮᱢᱟᱣ ᱠᱟᱫᱮᱭᱟ, ᱚᱱᱟ ᱠᱟᱨᱚᱱᱟᱜ ᱛᱮ ᱞᱚᱵᱚ ᱥᱟᱯᱳᱨᱴ ᱮ ᱨᱚᱲᱮᱫ ᱠᱟᱱᱟ᱾ ᱛᱚ ᱚᱱᱠᱟᱱ ᱠᱟᱛᱷᱟ ᱫᱚ ᱵᱟᱝ ᱠᱟᱱᱟ ᱜᱟᱛᱮ ᱠᱚ, ᱡᱟᱦᱟᱸ ᱥᱟᱪᱟᱭ ᱠᱟᱱᱟ, ᱥᱟᱹᱨᱤ ᱠᱟᱛᱷᱟ ᱠᱟᱱᱟ, ᱚᱱᱟ ᱥᱟᱪᱟᱭ ᱥᱟᱹᱨᱤ ᱠᱟᱛᱷᱟ ᱧᱮᱞ ᱠᱟᱛᱮ ᱜᱮ, ᱚᱱᱟ ᱦᱤᱥᱟᱹᱵ ᱞᱮᱠᱟ ᱛᱮᱜᱮ ᱵᱷᱤᱰᱤᱭᱳ ᱵᱮᱱᱟᱜ ᱠᱟᱱᱟ᱾ ᱟᱞᱚᱯᱮ ᱦᱩᱫᱤᱥᱚᱜᱼᱟ ᱡᱮ ᱞᱚᱵᱚ ᱯᱚᱭᱥᱟᱭ ᱮᱢ ᱠᱟᱜ ᱢᱮᱭᱟ ᱥᱮ ᱜᱷᱩᱥᱮ ᱮᱢ ᱠᱟᱜ ᱢᱮᱭᱟ, ᱛᱤᱥ ᱦᱚᱸ ᱵᱟᱝᱟ᱾ ᱟᱨ ᱥᱟᱶᱛᱮ ᱱᱚᱣᱟ ᱦᱚᱸᱵᱚᱱ ᱵᱟᱲᱟᱭᱟ ᱡᱮ ᱞᱚᱵᱚ ᱦᱟᱸᱥᱫᱟ ᱨᱮᱱ ᱢᱟᱹᱭ ᱵᱤᱴᱤ, ᱡᱟᱦᱟᱸ ᱫᱚ ᱵᱷᱤᱰᱤᱭᱳ ᱯᱷᱩᱴᱮᱡᱽ ᱠᱚᱨᱮ ᱵᱚᱱ ᱧᱮᱞ ᱵᱟᱲᱟ ᱠᱟᱫᱮ ᱜᱮᱭᱟ, ᱡᱟᱦᱟᱸ ᱫᱚ ᱧᱩᱛᱩᱢ ᱠᱟᱱ ᱛᱟᱭᱟ ᱯᱚᱨᱟᱱᱤ ᱦᱟᱸᱥᱫᱟ᱾ ᱛᱚ ᱩᱱᱤ ᱢᱟᱹᱭ ᱵᱤᱴᱤᱭᱟᱜ ᱠᱩᱠᱢᱩ ᱪᱮᱫ ᱠᱟᱱᱟ, ᱥᱚᱯᱱᱚ ᱪᱮᱫ ᱠᱟᱱᱟ, ᱡᱮ ᱵᱚᱞᱮ ᱟᱡ ᱵᱟᱵᱟ ᱡᱟᱦᱟᱸᱭ ᱫᱚ ᱞᱚᱵᱚ ᱦᱟᱸᱥᱫᱟ, ᱟᱡ ᱴᱷᱮᱡ ᱨᱩᱣᱟᱹᱲ ᱪᱟᱞᱟᱣ ᱛᱟᱭᱚᱢ ᱩᱱᱤᱭᱟᱜ ᱥᱚᱯᱱᱚ ᱪᱮᱫ ᱠᱟᱱᱟ, ᱩᱱᱤ ᱪᱤᱞᱤ ᱵᱮᱱᱟᱜ ᱮ ᱢᱮᱱᱫᱟ ᱟᱨ ᱪᱤᱞᱤ ᱦᱩᱭᱩᱜ ᱮ ᱢᱮᱱᱫᱟ᱾ ᱛᱮᱦᱮᱧ ᱩᱱᱤ ᱢᱟᱹᱭ ᱵᱤᱴᱤᱭᱟᱜ ᱢᱚᱱ ᱨᱮ ᱟᱹᱰᱤ ᱜᱟᱱ ᱠᱩᱠᱢᱩ ᱢᱮᱱᱟᱜᱼᱟ, ᱥᱮ ᱥᱚᱯᱱᱚ ᱢᱮᱱᱟᱜᱼᱟ, ᱥᱮ ᱟᱹᱰᱤ ᱟᱭᱢᱟ ᱜᱟᱱ ᱜᱩᱱᱟᱹᱱ ᱢᱮᱱᱟᱜᱼᱟ ᱡᱮ ᱵᱚᱞᱮ ᱤᱧ ᱵᱟᱵᱟᱭ ᱦᱮᱡ ᱞᱮᱱᱠᱷᱟᱡ ᱛᱮᱦᱮᱧ ᱯᱟᱲᱦᱟᱣ ᱠᱟᱛᱮ, ᱰᱤᱜᱽᱨᱤ ᱦᱟᱥᱮᱞ ᱠᱟᱛᱮ ᱤᱧ ᱯᱩᱞᱤᱥᱤᱧ ᱵᱮᱱᱟᱜᱼᱟ᱾ ᱱᱚᱣᱟ ᱠᱚ ᱠᱟᱛᱷᱟ ᱩᱱᱤ ᱵᱟᱭᱟᱱᱮ ᱮᱢ ᱠᱟᱫᱟ ᱢᱤᱰᱤᱭᱟ ᱥᱟᱢᱟᱝ ᱨᱮ᱾ ᱩᱱᱤ ᱦᱩᱰᱤᱧ ᱢᱟᱪᱷᱟ ᱜᱤᱫᱽᱨᱟᱹ, ᱵᱤᱴᱤ ᱜᱤᱫᱽᱨᱟᱹᱣᱟᱜ ᱢᱚᱱ ᱨᱮ ᱱᱩᱱᱟᱹᱜ ᱜᱟᱱ ᱠᱩᱠᱢᱩ ᱟᱨ ᱥᱚᱯᱱᱚ ᱢᱮᱱᱟᱜᱼᱟ ᱢᱮᱱᱛᱮ ᱟᱵᱚ ᱫᱚ ᱚᱠᱚᱭ ᱦᱚᱸ ᱵᱟᱝᱵᱚᱱ ᱵᱟᱲᱟᱭ ᱠᱟᱱ ᱛᱟᱦᱮᱱᱟ᱾ ᱢᱮᱱᱠᱷᱟᱱ ᱥᱳᱥᱟᱞ ᱢᱤᱰᱤᱭᱟ ᱦᱚᱛᱮᱛᱮ, ᱢᱤᱰᱤᱭᱟ ᱦᱚᱛᱮᱛᱮ ᱟᱹᱰᱤ ᱟᱭᱢᱟ ᱜᱟᱱ ᱩᱱᱤ ᱯᱚᱨᱟᱭᱱᱤ ᱵᱤᱴᱤᱭᱟᱜ ᱢᱚᱱ ᱨᱮᱱᱟᱜ ᱠᱟᱛᱷᱟ ᱛᱮᱦᱮᱧ ᱵᱚᱱ ᱵᱟᱲᱟᱭ ᱧᱟᱢᱮᱫ ᱠᱟᱱᱟ, ᱩᱱᱤᱭᱟᱜ ᱢᱚᱱ ᱚᱱᱛᱚᱨ ᱨᱮ ᱪᱮᱫ ᱪᱟᱞᱟᱜ ᱠᱟᱱᱟ? ᱟᱨ ᱱᱚᱣᱟ ᱦᱚᱸ ᱠᱩᱠᱞᱤ ᱠᱚ ᱫᱚᱦᱚᱭᱮᱫ ᱠᱟᱱᱟ ᱡᱮ ᱵᱚᱞᱮ ᱟᱢ ᱵᱟᱵᱟᱭ ᱦᱮᱡ ᱞᱮᱱᱠᱷᱟᱡ ᱟᱢ ᱫᱚ ᱛᱤᱱᱟᱹᱜ ᱠᱩᱥᱤᱢ ᱟᱹᱭᱠᱟᱹᱣᱟ? ᱟᱭᱢᱟ ᱨᱚᱠᱚᱢ ᱱᱚᱰᱮ ᱥᱟᱣᱟᱞ ᱨᱟᱠᱟᱵ ᱱᱟ, ᱟᱭᱢᱟ ᱨᱚᱠᱚᱢ ᱞᱚᱵᱚ ᱦᱟᱸᱥᱫᱟ ᱨᱮᱱ ᱵᱟᱹᱦᱩ ᱠᱩᱲᱤ ᱡᱟᱦᱟᱸᱭ ᱠᱟᱱᱟᱭ, ᱩᱱᱤ ᱦᱚᱸᱠᱚ ᱠᱩᱠᱞᱤ ᱠᱮᱫᱮᱭᱟ, ᱟᱹᱰᱤ ᱟᱭᱢᱟ ᱜᱟᱱ ᱵᱟᱭᱟᱱᱮ ᱮᱢ ᱠᱮᱫᱟ, ᱟᱹᱰᱤ ᱟᱭᱢᱟ ᱜᱟᱱ ᱠᱟᱛᱷᱟᱭ ᱞᱟᱹᱭ ᱠᱮᱫᱟ᱾ ᱛᱮᱦᱮᱧ ᱱᱚᱣᱟ ᱵᱷᱤᱰᱤᱭᱳ ᱦᱚᱛᱮᱛᱮ ᱟᱯᱮ ᱯᱮ ᱵᱟᱲᱟᱭ ᱧᱟᱢᱟ ᱟᱨ ᱥᱮ ᱯᱮ ᱵᱩᱡᱷᱟᱹᱣ ᱧᱟᱢ ᱫᱟᱲᱮᱭᱟᱜᱼᱟ᱾ ᱦᱮᱸ ᱜᱟᱛᱮ ᱠᱚ, ᱛᱚ ᱚᱱᱟᱛᱤᱧ ᱢᱮᱱᱫᱟ ᱵᱟᱱᱟ ᱦᱚᱲ ᱛᱟᱦᱮᱱ ᱛᱟᱵᱚᱱ ᱯᱮ, ᱢᱩᱪᱟᱹᱫ ᱦᱟᱹᱨᱤᱡ ᱧᱮᱞ ᱛᱟᱵᱚᱱ ᱯᱮ᱾ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ ᱟᱨ ᱠᱚᱢᱮᱱᱴ ᱛᱟᱵᱚᱱ ᱯᱮ, ᱴᱷᱤᱠ ᱜᱮᱭᱟ? ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱛᱚᱭᱟᱨ᱾ ᱜᱟᱛᱮ ᱠᱚ, ᱯᱩᱭᱞᱩ ᱨᱮ ᱥᱟᱱᱟᱢ ᱠᱚ ᱡᱚᱦᱟᱨ᱾ ᱛᱚᱭᱟᱨ ᱜᱟᱛᱮ ᱠᱚ, ᱟᱨᱦᱚᱸ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱡ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱩᱡᱽ ᱜᱩᱰᱩ ᱭᱩᱴᱩᱵ ᱪᱮᱱᱮᱞ ᱨᱮ᱾ ᱢᱳᱥᱴ welcome ᱢᱮᱱᱟᱜᱼᱟ᱾ ᱛᱚᱭᱟᱨ ᱜᱟᱛᱮ ᱠᱚ, ᱡᱮᱭᱥᱮ ᱠᱤ ᱮᱦᱚᱵ ᱢᱟᱲᱟᱝ ᱨᱮ ᱛᱷᱟᱢᱵᱱᱮᱞ ᱠᱚ, ᱴᱟᱭᱴᱮᱞ ᱠᱚ ᱟᱨ ᱤᱱᱴᱨᱳ ᱠᱚᱯᱮ ᱧᱮᱞ ᱪᱩᱠᱟᱹᱣ ᱠᱮᱫᱟ ᱟᱨ ᱯᱮ ᱵᱟᱲᱟᱭ ᱠᱮᱫᱟ ᱟᱨ ᱯᱮ ᱵᱩᱡᱷᱟᱹᱣ ᱠᱮᱫᱟ ᱦᱚᱭᱛᱳ ᱚᱠᱟ ᱴᱟᱭᱤᱯ ᱨᱮᱱᱟᱜ ᱵᱷᱤᱰᱤᱭᱳ ᱠᱟᱱᱟ ᱢᱮᱱᱛᱮ, ᱚᱠᱟ ᱞᱮᱠᱟᱱᱟᱜ ᱵᱷᱤᱰᱤᱭᱳ ᱠᱟᱱᱟ ᱢᱮᱱᱛᱮ, ᱦᱮᱸ ᱥᱮ ᱵᱟᱝ? ᱛᱚᱵᱮ ᱥᱟᱹᱨᱤ ᱜᱮ ᱭᱟᱨ, ᱞᱚᱵᱚ ᱦᱟᱸᱥᱫᱟ ᱥᱟᱯᱳᱨᱴ ᱛᱮ ᱡᱟᱦᱟᱸᱭ ᱜᱮ ᱠᱟᱛᱷᱟ ᱵᱚᱱ ᱨᱚᱲᱮᱫ ᱠᱟᱱᱟ, ᱛᱚ ᱟᱭᱢᱟ ᱟᱭᱢᱟ ᱥᱟᱣᱟᱞ ᱱᱚᱝᱠᱟ ᱨᱟᱠᱟᱵᱚᱜ ᱠᱟᱱᱟ ᱡᱮ ᱵᱚᱞᱮ ᱛᱤᱱᱟᱹᱜ ᱴᱟᱠᱟᱭ ᱮᱢ ᱠᱟᱜ ᱢᱮᱭᱟ, ᱛᱤᱱᱟᱹᱜ ᱴᱟᱠᱟᱢ ᱡᱚᱢ ᱠᱟᱜᱼᱟ᱾ ᱱᱚᱝᱠᱟ ᱜᱮ ᱴᱷᱤᱠ ᱥᱟᱞᱩᱱᱤ ᱢᱩᱨᱢᱩ ᱢᱟᱹᱭ ᱵᱤᱴᱤ ᱨᱮᱱ ᱢᱤᱫᱴᱟᱝ ᱠᱞᱳᱡᱽ ᱯᱷᱨᱮᱱᱰ, ᱠᱞᱳᱡᱽ ᱯᱷᱨᱮᱱᱰ ᱢᱟᱱᱮ ᱠᱟᱪᱷᱮᱨ ᱵᱚᱱᱫᱷᱩ, ᱠᱟᱪᱷᱮᱨ ᱜᱟᱛᱮ ᱱᱟᱦᱟᱜ ᱩᱱᱤ ᱟᱹᱰᱤ ᱟᱭᱢᱟ ᱜᱟᱱ ᱚᱰᱤᱭᱮᱱᱥ ᱩᱱᱤ ᱠᱚ ᱫᱳᱥᱤ ᱤᱫᱤ ᱠᱟᱱᱟ ᱥᱮ ᱠᱚ ᱢᱮᱛᱟᱭ ᱠᱟᱱᱟ ᱱᱚᱣᱟ ᱜᱮ ᱡᱮ ᱵᱚᱞᱮ ᱟᱢ ᱫᱚ ᱞᱚᱵᱚ ᱦᱟᱸᱥᱫᱟ ᱴᱷᱮᱡ ᱠᱷᱚᱡ ᱛᱤᱱᱟᱹᱜ ᱯᱚᱭᱥᱟᱢ ᱡᱚᱢ ᱠᱟᱜᱼᱟ, ᱛᱤᱱᱟᱹᱜ ᱜᱷᱩᱥᱮᱢ ᱡᱚᱢ ᱠᱟᱜᱼᱟ, ᱱᱚᱝᱠᱟᱱ ᱟᱭᱢᱟ ᱜᱟᱱ ᱠᱟᱛᱷᱟ ᱩᱱᱤ ᱠᱚ ᱢᱮᱛᱟᱭ ᱠᱟᱱᱟ᱾ ᱛᱮ ᱞᱮᱠᱟᱛᱮ ᱟᱹᱰᱤ ᱟᱭᱢᱟ ᱜᱟᱱ ᱠᱟᱛᱷᱟ ᱞᱚᱵᱚ ᱵᱚᱭᱦᱟ ᱟᱨ ᱥᱟᱞᱚᱱᱤ ᱵᱤᱴᱤᱭᱟᱜ ᱠᱟᱛᱷᱟᱭ ᱞᱟᱹᱭ ᱟᱸᱡᱚᱢ ᱟᱠᱟᱫ ᱵᱚᱱᱟ, ᱚᱠᱟ ᱠᱷᱚᱡ ᱩᱱᱠᱤᱱᱟᱜ ᱫᱩᱞᱟᱹᱲ ᱫᱩᱯᱞᱟᱹᱲ ᱮᱦᱚᱵ ᱞᱮᱱᱟ ᱟᱨ ᱚᱠᱟᱨᱮ ᱢᱩᱪᱟᱹᱫ ᱮᱱᱟ, ᱥᱟᱱᱟᱢ ᱠᱤᱪᱷᱩ ᱱᱚᱣᱟ ᱵᱷᱤᱰᱤᱭᱳ ᱦᱚᱛᱮᱛᱮ ᱟᱯᱮ ᱯᱮ ᱵᱩᱡᱷᱟᱹᱣ ᱫᱟᱲᱮᱭᱟᱜᱼᱟ᱾ ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱩᱱᱠᱤᱱᱟᱜ ᱡᱟᱦᱟᱸ ᱞᱟᱵᱷ ᱥᱴᱳᱨᱤ ᱠᱟᱹᱦᱱᱤ ᱛᱟᱦᱮᱸ ᱠᱟᱱᱟ, ᱚᱠᱟ ᱠᱷᱚᱡ ᱮᱦᱚᱵ ᱞᱮᱱᱟ ᱟᱨ ᱚᱠᱟᱨᱮ ᱢᱩᱪᱟᱹᱫ ᱮᱱᱟ, ᱥᱟᱱᱟᱢ ᱠᱤᱪᱷᱩ ᱱᱚᱣᱟ ᱯᱮ ᱵᱩᱡᱷᱟᱹᱣ ᱧᱟᱢ ᱫᱟᱲᱮᱭᱟᱜᱼᱟ᱾ ᱚᱱᱟ ᱯᱳᱭᱞᱳ ᱵᱚᱱ ᱟᱸᱡᱚᱢ ᱠᱟᱜ ᱞᱮᱜᱮ, ᱛᱟᱨᱯᱚᱨ ᱵᱚᱱ ᱠᱟᱛᱷᱟᱜ ᱠᱟᱱᱟ᱾ ᱡᱚᱦᱟᱨ ᱜᱮ ᱥᱟᱱᱟᱢ ᱵᱚᱭᱦᱟ ᱟᱨ ᱢᱤᱥᱤ ᱫᱟᱫᱟ ᱦᱤᱞᱤ ᱠᱚ᱾ ᱢᱤᱫᱴᱟᱝ ᱵᱷᱤᱰᱤᱭᱳ ᱨᱮᱧ ᱞᱟᱹᱭ ᱞᱮᱫ ᱛᱟᱦᱮᱱᱟ ᱠᱤ ᱤᱧ ᱟᱨ ᱥᱳᱞᱳᱢᱤ ᱛᱟᱞᱟᱨᱮ ᱞᱟᱥᱴ ᱴᱟᱭᱤᱢ ᱢᱤᱫ ᱫᱷᱟᱣ ᱠᱟᱛᱷᱟ ᱦᱩᱭ ᱞᱮᱱ ᱛᱟᱦᱮᱱᱟ, ᱡᱚ ᱠᱤ 5 ᱛᱟᱹᱨᱤᱠᱷ᱾ ᱛᱚ ᱪᱮᱫ ᱞᱤᱧ ᱠᱟᱛᱷᱟ ᱟᱠᱟᱱ ᱛᱟᱦᱮᱱᱟ, ᱚᱱᱟ ᱞᱟᱹᱜᱤᱫ ᱛᱮ ᱵᱷᱤᱰᱤᱭᱳᱧ ᱟᱹᱜᱩᱭᱟ, ᱵᱟᱴ ᱵᱟᱹᱧ ᱟᱹᱜᱩ ᱟᱠᱟᱫ ᱛᱟᱦᱮᱱᱟ᱾ ᱛᱚ ᱛᱮᱦᱮᱧ ᱱᱚᱝᱠᱟ ᱜᱤᱧ ᱡᱟᱹᱯᱤᱫ ᱟᱠᱟᱫ ᱛᱟᱦᱮᱱᱟ᱾ ᱛᱚ ᱥᱟᱰᱮᱱᱞᱤ ᱠᱚᱢᱮᱱᱴ ᱤᱧ ᱧᱮᱞ ᱠᱮᱫᱟ ᱠᱤ ᱵᱷᱟᱹᱭ ᱢᱤᱫ ᱦᱚᱲᱮ ᱠᱚᱢᱮᱱᱴ ᱠᱟᱜ ᱠᱤ ᱵᱷᱟᱹᱭ ᱭᱮ ᱛᱚ ᱯᱟᱠᱠᱟ ᱞᱚᱵᱚ ᱦᱟᱸᱥᱫᱟ ᱠᱟ ᱥᱟᱯᱳᱨᱴᱟᱨ ᱦᱮ᱾ ᱟᱵ ᱧᱮᱞ ᱯᱮ ᱵᱷᱟᱹᱭ, ᱥᱟᱯᱳᱨᱴ ᱫᱚ ᱤᱧ ᱫᱚ ᱵᱟᱹᱧ ᱥᱟᱯᱳᱨᱴ ᱮᱫ ᱠᱚᱣᱟ᱾ ᱡᱟᱦᱟᱸᱭ ᱜᱩᱱᱮᱜᱟᱨ ᱠᱟᱱᱟ, ᱩᱱᱤ ᱥᱟᱡᱟ ᱫᱚ ᱱᱤᱦᱟᱹᱛ ᱜᱮ ᱧᱟᱢ ᱫᱚᱨᱠᱟᱨ᱾ ᱛᱚᱵᱚᱱ ᱠᱟᱛᱷᱟᱭᱟ ᱛᱮᱦᱮᱧᱟᱜ ᱵᱷᱤᱰᱤᱭᱳ ᱨᱮᱫᱚ ᱠᱤ ᱪᱮᱫ ᱠᱚ ᱠᱟᱛᱷᱟ ᱦᱩᱭ ᱞᱮᱱ ᱛᱟᱦᱮᱱᱟ ᱟᱨ ᱤᱧ ᱥᱳᱞᱳᱢᱤ ᱥᱟᱶᱛᱮ ᱛᱤᱥ ᱠᱷᱚᱱᱤᱧ ᱪᱤᱱᱦᱟᱹᱯᱟ ᱢᱮᱱᱛᱮ ᱱᱟᱦᱟᱜ᱾ ᱛᱚᱵᱮ ᱥᱳᱞᱳᱢᱤ ᱟᱨ ᱤᱧᱟᱹᱜ ᱪᱤᱱᱦᱟᱹᱯ ᱫᱚ ᱦᱩᱭ ᱠᱟᱱ ᱛᱟᱦᱮᱱᱟ ᱤᱱᱥᱴᱟᱜᱨᱟᱢ ᱛᱮ, ᱡᱚ ᱠᱤ 2023 ᱠᱷᱚᱱ ᱦᱟᱸᱜ᱾ ᱟᱨ 23 ᱠᱷᱚᱱ ᱜᱮ ᱟᱹᱞᱤᱧ ᱫᱚ ᱪᱤᱱᱦᱟᱹᱯ ᱞᱮᱱ ᱛᱟᱦᱮᱱᱟᱞᱤᱧ᱾ ᱛᱚ ᱩᱱ ᱠᱷᱚᱱ ᱜᱮ ᱵᱮᱥ ᱠᱟᱛᱷᱟ ᱦᱩᱭ ᱵᱟᱲᱟᱜ ᱛᱟᱦᱮᱱ ᱜᱮᱭᱟ᱾ ᱡᱚᱠᱷᱚᱱ ᱟᱡ ᱡᱟᱦᱟᱸ ᱥᱮᱱ ᱴᱩᱨ ᱠᱚᱨᱮ ᱪᱟᱞᱟᱜ ᱛᱟᱦᱮᱱᱟ, ᱛᱚ ᱯᱷᱤᱨ ᱩᱱ ᱠᱟᱛᱷᱟ ᱦᱩᱭᱩᱜ ᱛᱟᱦᱮᱱᱟ᱾ ᱤᱧ ᱡᱮᱢᱚᱱ ᱫᱟᱨᱡᱤᱞᱤᱝ ᱢᱤᱫ ᱫᱤᱱ ᱪᱟᱞᱟᱣ ᱞᱮᱱ ᱛᱟᱦᱮᱱᱟ, ᱱᱮᱯᱟᱞ ᱠᱷᱚᱱ ᱨᱩᱣᱟᱹᱲ ᱠᱟᱛᱮ ᱠᱟᱛᱷᱟ ᱦᱩᱭᱩᱜ ᱛᱟᱦᱮᱱ ᱜᱮᱭᱟ ᱠᱤ ᱵᱷᱟᱹᱭ ᱦᱟᱸᱰᱮ ᱫᱟᱬᱟᱱ ᱪᱟᱞᱟᱜ ᱢᱮ, ᱱᱟᱰᱮ ᱫᱟᱬᱟᱱ ᱪᱟᱞᱟᱜ ᱢᱮ ᱢᱮᱱᱛᱮ᱾ ᱟᱨ ᱱᱮᱯᱟᱞ ᱥᱮᱱ ᱠᱟᱛᱮ ᱦᱚᱸ ᱟᱡ ᱯᱷᱳᱱ ᱟᱹᱫᱤᱧ ᱛᱟᱦᱮᱱᱟ ᱵᱟᱨ ᱯᱮ ᱫᱷᱟᱣ᱾ ᱟᱨ ᱢᱤᱫ ᱫᱷᱟᱣ ᱠᱮᱥᱮᱥ ᱚᱱᱠᱟ ᱦᱩᱭ ᱞᱮᱱ ᱛᱟᱦᱮᱱᱟ ᱠᱤ ᱤᱧ ᱱᱮᱯᱟᱞ ᱤᱧ ᱪᱟᱞᱟᱜ ᱠᱟᱱ ᱛᱟᱦᱮᱱᱟ ᱥᱩᱴ ᱞᱟᱹᱜᱤᱫ ᱛᱮ ᱦᱟᱸᱜ᱾ ᱯᱷᱤᱨ ᱩᱱ ᱴᱟᱭᱤᱢ ᱨᱮ ᱤᱧᱟᱹᱜ ᱨᱮ ᱡᱟᱦᱟᱸ ᱡᱟᱦᱟᱸ ᱱᱮᱯᱟᱞᱤ ᱱᱟᱢᱵᱟᱨ ᱛᱟᱦᱮᱸ ᱠᱟᱱᱟ, ᱚᱱᱟ ᱨᱤᱪᱟᱨᱡᱽ ᱵᱟᱭ ᱛᱟᱦᱮᱸ ᱠᱟᱱᱟ᱾ ᱛᱚ ᱥᱳᱞᱳᱢᱤᱧ ᱢᱮᱛᱟ ᱫᱮ ᱠᱤ ᱵᱷᱟᱹᱭ ᱨᱤᱪᱟᱨᱡᱽ ᱦᱚᱪᱚ ᱠᱚᱢᱮ᱾ ᱛᱚ ᱟᱠᱚᱨᱮᱱ ᱯᱷᱮᱢᱤᱞᱤ ᱨᱤᱪᱟᱨᱡᱽ ᱦᱚᱪᱚ ᱞᱮᱫ ᱠᱚ ᱛᱟᱦᱮᱱᱟ ᱚᱱ ᱴᱟᱭᱤᱢ ᱨᱮ᱾ ᱛᱚ ᱟᱠᱚᱣᱟᱜ ᱡᱟᱦᱟᱸ ᱚᱲᱟᱜ ᱢᱮᱱᱟᱜᱼᱟ, ᱚᱱᱟ ᱠᱟᱱᱟ ᱵᱤᱨᱫᱟ ᱢᱳᱲ ᱨᱮ ᱢᱮᱱᱟᱜᱼᱟ, ᱡᱚ ᱠᱤ ᱱᱮᱯᱟᱞ ᱨᱮ ᱡᱷᱟᱯᱟ ᱰᱤᱥᱴᱨᱤᱠᱴ ᱨᱮ ᱵᱤᱨᱫᱟ ᱢᱳᱲ ᱨᱮ ᱦᱟᱸᱜ᱾ ᱛᱚ ᱞᱟᱹᱭ ᱠᱮᱫ ᱚᱸᱰᱮ ᱡᱟᱦᱟᱸ ᱛᱮ ᱪᱟᱞᱟᱜ ᱢᱮ, ᱟᱫᱚ ᱚᱱᱠᱟ ᱥᱚᱢᱚᱭ ᱱᱤᱡᱮᱭᱟᱜ ᱦᱚᱸ ᱵᱟᱭ ᱛᱟᱦᱮᱸ ᱠᱟᱱ ᱛᱟᱦᱮᱱᱟ, ᱡᱚ ᱠᱤᱱ ᱥᱮᱱ ᱫᱟᱲᱮ ᱠᱚᱜᱼᱟ᱾ ᱛᱚ ᱵᱮᱥ ᱜᱮ ᱜᱟᱛᱮ ᱠᱩᱲᱤ ᱛᱟᱦᱮᱸ ᱠᱟᱱ ᱛᱟᱦᱮᱱᱟ, 2023 ᱠᱷᱚᱱ ᱪᱤᱱᱦᱟᱹᱯ ᱦᱟᱸᱜ᱾ ᱛᱚ ᱱᱚᱝᱠᱟ ᱠᱤᱪᱷᱩ ᱪᱤᱱᱦᱟᱹᱯ ᱛᱟᱦᱮᱸ ᱠᱟᱱ ᱛᱟᱹᱞᱤᱧᱟ ᱦᱟᱸᱜ᱾ ᱛᱚ ᱠᱟᱛᱷᱟ ᱵᱟᱲᱟ ᱦᱩᱭ ᱵᱟᱲᱟ ᱜᱮ ᱛᱟᱦᱮᱱᱟ, ᱚᱱᱠᱟ 2 ᱥᱚᱯᱛᱟ 1 ᱥᱚᱯᱛᱟ ᱠᱚᱨᱮ ᱟᱡ ᱦᱚᱸᱭ ᱠᱚᱞ ᱜᱮᱭᱟ, ᱡᱟᱦᱟᱸ ᱛᱤᱥ ᱤᱧ ᱦᱚᱸᱧ ᱠᱚᱞ ᱵᱟᱲᱟᱭ ᱜᱮᱭᱟ᱾ ᱛᱚ ᱟᱹᱰᱤ ᱫᱤᱱ ᱠᱷᱚᱱ ᱠᱟᱛᱷᱟ ᱞᱮᱠᱤᱱ ᱵᱟᱝ ᱦᱩᱭ ᱠᱟᱱ ᱛᱟᱦᱮᱱᱟ᱾ ᱛᱚ ᱥᱟᱰᱮᱱᱞᱤ ᱠᱟᱛᱷᱟ ᱦᱩᱭᱱᱟ, ᱤᱧ ᱢᱟᱞᱮᱥᱤᱭᱟ ᱵᱷᱤᱭᱮᱛᱱᱟᱢ ᱪᱟᱞᱟᱜ ᱞᱟᱦᱟ ᱨᱮ ᱠᱚᱞ ᱠᱮᱜᱼᱟ᱾ ᱳᱭ, ᱮᱭ ᱠᱚᱲᱟ, ᱤᱧ ᱫᱚ ᱚᱱᱠᱟ ᱠᱟᱛᱮ ᱠᱟᱛᱷᱟ ᱦᱩᱭᱩᱜ ᱛᱟᱦᱮᱱᱟ, ᱡᱟᱦᱟᱸ ᱛᱤᱥ ᱜᱮ ᱯᱷᱳᱱᱟᱭ, ᱳᱭ ᱠᱚᱲᱟ, ᱪᱮᱫ ᱮᱢ ᱪᱤᱠᱟᱹᱭᱮᱫᱟ? ᱛᱚ ᱤᱧ ᱦᱚᱸ ᱚᱱᱠᱟᱧ ᱢᱮᱛᱟᱭᱟ, ᱮᱭ ᱠᱩᱲᱤ, ᱪᱮᱫ ᱮᱢ ᱪᱤᱠᱟᱹᱭᱮᱫᱟ? ᱛᱚ ᱠᱚᱞ ᱞᱮᱜᱼᱟᱭ ᱠᱤ ᱛᱤᱧ, ᱮᱭ ᱠᱚᱲᱟ, ᱪᱮᱫ ᱮᱢ ᱪᱤᱠᱟᱹᱭᱮᱫᱟ? ᱢᱮᱱᱫᱟᱹᱧ, ᱵᱷᱟᱹᱭ, ᱪᱟᱞᱟᱜ ᱦᱩᱭᱩᱜ ᱞᱟᱹᱜᱤᱫ ᱢᱟᱞᱮᱥᱤᱭᱟ ᱛᱮ ᱦᱟᱸᱜ, ᱛᱚ ᱯᱷᱤᱨ ᱚᱱᱟᱜᱮ ᱯᱨᱤᱯᱟᱨᱮᱥᱚᱱ ᱪᱟᱞᱟᱜ ᱠᱟᱱᱟ ᱟᱨ ᱵᱷᱤᱭᱮᱛᱱᱟᱢ ᱛᱮ ᱦᱟᱸᱜ᱾ ᱞᱟᱹᱭᱮᱜᱼᱟᱭ, ᱪᱮᱫᱟᱜ ᱞᱟᱦᱟ ᱨᱮ ᱵᱟᱢ ᱢᱮᱛᱟ ᱫᱤᱧᱟ, ᱤᱧ ᱦᱚᱸᱧ ᱥᱮᱱ ᱠᱚᱜᱼᱟ ᱥᱮ? ᱢᱮᱛᱟᱭ ᱠᱟᱹᱱᱟᱹᱧ, ᱪᱚ, ᱴᱟᱭᱤᱢ ᱚᱭᱥᱮ ᱢᱮᱱᱟᱜ ᱜᱮᱭᱟ, ᱢᱮᱛᱟᱭ ᱠᱟᱹᱱᱟᱹᱧ, ᱤᱧ ᱢᱟᱞᱮᱥᱤᱭᱟ ᱨᱮ 3 ᱫᱤᱱᱤᱧ ᱛᱟᱦᱮᱱᱟ, ᱤᱱᱟᱹ ᱯᱚᱨᱮ ᱦᱟᱸᱜ ᱵᱷᱤᱭᱮᱛᱱᱟᱢ ᱞᱟᱹᱜᱤᱫ ᱛᱮ ᱵᱷᱤᱡᱟ ᱮᱯᱞᱟᱭ ᱢᱮ, 3 ᱫᱤᱱ ᱠᱷᱟᱱ ᱛᱮᱜᱮ ᱦᱤᱡᱩᱜᱼᱟ᱾ ᱟᱨ ᱪᱚᱞᱚ ᱭᱟᱨ, ᱞᱟᱹᱭᱮᱜᱼᱟᱭ, ᱩᱱᱟᱹᱜ ᱴᱟᱴᱠᱟᱢ ᱞᱟᱹᱭᱟᱹᱧ ᱠᱟᱱᱟ, ᱞᱟᱦᱟ ᱨᱮᱢ ᱞᱟᱹᱭ ᱞᱮᱠᱷᱟᱱ ᱫᱚ ᱪᱟᱞᱟᱣ ᱠᱚ ᱦᱩᱭ ᱠᱚᱜᱼᱟ ᱥᱮ ᱦᱩᱱᱟᱹᱝ᱾ ᱛᱚ ᱩᱱ ᱡᱚᱠᱷᱚᱡ ᱞᱚᱵᱚ ᱦᱟᱸᱥᱫᱟ ᱫᱚ ᱵᱷᱤᱭᱮᱛᱱᱟᱢ ᱨᱮᱜᱮ ᱛᱟᱦᱮᱸ ᱠᱟᱱ ᱛᱟᱦᱮᱱᱟ᱾ ᱚᱱᱟ ᱞᱟᱦᱟ ᱨᱮᱵᱚᱱ ᱠᱟᱛᱷᱟᱭᱟ ᱠᱤ ᱞᱚᱵᱚ ᱦᱟᱸᱥᱫᱟ ᱟᱨ ᱥᱳᱞᱳᱢᱤ ᱛᱟᱹᱠᱤᱱ ᱪᱤᱱᱦᱟᱹᱯ ᱨᱮᱠᱤᱱ ᱛᱤᱥ ᱦᱟᱸᱜ? ᱪᱤᱠᱟᱹᱛᱮ ᱱᱚᱣᱟ ᱫᱚ ᱥᱳᱞᱳᱢᱤ ᱠᱷᱩᱫ ᱤᱧᱮ ᱢᱮᱛᱟᱫᱤᱧ ᱛᱟᱦᱮᱱᱟ᱾ ᱤᱧ ᱪᱤᱱᱦᱟᱹᱯ ᱯᱚᱨᱮ ᱠᱤᱪᱷᱩ ᱫᱤᱱ ᱠᱟᱛᱷᱟ ᱠᱟᱛᱮ ᱤᱱᱠᱟᱹ ᱫᱳᱥᱛᱤᱭᱟ ᱡᱚᱠᱷᱚᱱ ᱜᱮᱦᱨᱟ ᱧᱚᱜ ᱮᱱ ᱛᱟᱹᱞᱤᱧᱟ, ᱛᱚ ᱤᱱᱟᱹ ᱯᱚᱨᱮ ᱤᱱᱴᱟᱨ ᱠᱮᱜᱼᱟ ᱞᱚᱵᱚ ᱦᱟᱸᱥᱫᱟ ᱤᱱᱥᱴᱟᱜᱨᱟᱢ ᱛᱷᱨᱩ ᱛᱮᱜᱮ᱾ ᱛᱚ ᱢᱤᱛᱟᱹᱧ ᱠᱟᱱᱟᱭ ᱠᱤ ᱞᱚᱵᱚ ᱚᱠᱚᱭ ᱠᱟᱱᱟᱭ? ᱟᱫᱚᱧ ᱢᱮᱛᱟᱭ ᱠᱟᱱᱟ, ᱦᱮᱸ, ᱪᱤᱱᱦᱟᱹᱯ ᱠᱚᱲᱟ ᱠᱟᱱ ᱜᱮᱭᱟ ᱞᱚᱵᱚ᱾ ᱟᱫᱚ ᱚᱱᱠᱟ ᱜᱮ ᱠᱟᱛᱷᱟ ᱤᱫᱤᱭᱮᱱᱟ ᱠᱤᱱ᱾ ᱤᱱᱟᱹ ᱯᱚᱨᱮ ᱩᱱᱠᱤᱱ ᱞᱟᱦᱟ ᱫᱚ ᱯᱷᱨᱮᱱᱰ ᱜᱮᱠᱤᱱ ᱛᱟᱦᱮᱸ ᱠᱟᱱ ᱛᱟᱦᱮᱱᱟ, ᱜᱟᱛᱮ ᱜᱮᱠᱤᱱ ᱛᱟᱦᱮᱸ ᱠᱟᱱ ᱛᱟᱦᱮᱱᱟ᱾ ᱤᱱᱟᱹ ᱯᱚᱨᱮ ᱠᱤᱱ ᱪᱟᱞᱟᱣ ᱮᱱᱟ ᱫᱩᱵᱟᱭ᱾ ᱫᱩᱵᱟᱭ ᱨᱮ ᱯᱨᱚᱯᱳᱡᱽ ᱠᱮᱫᱮᱭᱟ ᱵᱩᱨᱡᱽ ᱠᱷᱟᱞᱤᱯᱷᱟ ᱥᱩᱨ ᱨᱮ᱾ ᱠᱷᱩᱫ ᱥᱳᱞᱳᱢᱤ ᱯᱷᱳᱱ ᱠᱟᱛᱮ ᱢᱮᱛᱟᱫᱤᱧᱟ᱾ ᱤᱱᱟᱹ ᱯᱚᱨᱮ ᱡᱚᱠᱷᱚᱱ ᱦᱮᱡ ᱮᱱᱟ ᱤᱱᱰᱤᱭᱟ ᱛᱮ, ᱛᱚ ᱯᱷᱤᱨ ᱢᱤᱛᱟᱹᱧ ᱠᱟᱱᱟ ᱠᱤ ᱱᱚᱝᱠᱟ ᱱᱚᱝᱠᱟ ᱞᱚᱵᱚ ᱥᱟᱶᱛᱮ ᱨᱤᱞᱮᱥᱚᱱᱥᱤᱯ ᱨᱮ ᱢᱤᱱᱟᱹᱧᱟ ᱦᱟᱸᱜ᱾ ᱩᱱ ᱫᱚ ᱵᱟᱹᱠᱤᱱ ᱯᱟᱵᱽᱞᱤᱠ ᱠᱟᱜᱼᱟ ᱱᱚᱣᱟ ᱠᱚ ᱠᱟᱛᱷᱟ ᱫᱚ ᱦᱟᱸᱜ᱾ ᱟᱹᱰᱤ ᱞᱮᱴ ᱯᱚᱨᱮ ᱤᱱᱥᱴᱟᱜᱨᱟᱢ ᱨᱮᱫᱚ ᱯᱷᱳᱴᱳ ᱠᱤᱱ ᱟᱲᱟᱜ ᱟᱠᱟᱫ ᱛᱟᱦᱮᱱᱟ, ᱥᱟᱶ ᱣᱟᱞᱟ ᱯᱷᱳᱴᱳ ᱠᱚᱫᱚ ᱦᱟᱸᱜ᱾ ᱛᱚ ᱚᱱᱠᱟ ᱥᱤᱱ ᱛᱟᱦᱮᱸ ᱠᱟᱱ ᱛᱟᱦᱮᱱᱟ᱾ ᱛᱚ ᱢᱤᱛᱟᱹᱧ ᱠᱟᱱᱟ ᱠᱤ ᱨᱤᱞᱮᱥᱚᱱᱥᱤᱯ ᱨᱮ ᱢᱮᱱᱟᱜ ᱞᱤᱧᱟ᱾ ᱢᱮᱛᱟᱹᱧ ᱠᱟᱱᱟ, ᱮᱭ ᱪᱚᱞᱚ ᱵᱷᱟᱹᱭ, ᱵᱮᱥ ᱠᱟᱛᱷᱟ ᱠᱟᱱ ᱜᱮ ᱦᱟᱸᱜ᱾ ᱟᱵ ᱧᱮᱞ ᱯᱮ, ᱱᱤᱛᱚᱜ ᱡᱟᱦᱟᱸ ᱞᱮᱠᱟ ᱵᱮᱠᱜᱨᱟᱣᱩᱱᱰ ᱧᱮᱞᱚᱜ ᱠᱟᱱᱟ ᱞᱚᱵᱚ ᱦᱟᱸᱥᱫᱟ ᱦᱟᱸᱜ, ᱚᱱᱠᱟ ᱫᱚ ᱞᱟᱦᱟ ᱚᱠᱚᱭ ᱦᱚᱸ ᱵᱟᱭᱵᱚᱱ ᱵᱟᱲᱟᱭ ᱛᱟᱦᱮᱱᱟ, ᱦᱚᱸ ᱥᱮ ᱵᱟᱝ ᱜᱮ? ᱚᱠᱚᱭ ᱦᱚᱸ ᱵᱟᱭ ᱯᱟᱹᱛᱭᱟᱹᱜ ᱠᱟᱱ ᱛᱟᱦᱮᱱᱟ ᱠᱤ ᱱᱩᱭ ᱨᱮᱱ ᱵᱟᱨᱭᱟ ᱵᱟᱹᱦᱩ ᱛᱟᱭ᱾ ᱠᱷᱩᱫ ᱤᱧ ᱯᱟᱨᱥᱚᱱᱟᱞᱤ ᱤᱧ ᱦᱚᱸ ᱵᱟᱹᱧ ᱯᱟᱹᱛᱭᱟᱹᱜ ᱛᱟᱦᱮᱱᱟ᱾ ᱤᱧ ᱦᱚᱸ ᱞᱚᱵᱚ ᱥᱟᱶᱛᱮ ᱪᱤᱱᱦᱟᱹᱯ ᱢᱤᱱᱟᱹᱧᱟ ᱵᱮᱥ ᱜᱮ᱾ ᱡᱚᱠᱷᱚᱱ ᱟᱯᱷᱨᱤᱠᱟ ᱴᱩᱨ ᱨᱮ ᱪᱟᱞᱟᱣ ᱞᱮᱱ ᱛᱟᱦᱮᱱᱟ ᱯᱷᱟᱨᱥᱴ ᱴᱟᱭᱤᱢ, ᱛᱚ ᱯᱷᱤᱨ ᱩᱱ ᱡᱚᱠᱷᱚᱡ ᱵᱮᱥ ᱜᱮᱞᱤᱧ ᱠᱟᱛᱷᱟ ᱛᱟᱦᱮᱱᱟ᱾ ᱪᱤᱠᱟᱹᱛᱮ ᱟᱡᱟᱜ ᱪᱮᱱᱮᱞ ᱨᱮ ᱠᱤᱪᱷᱩ ᱜᱟᱱ ᱯᱨᱚᱵᱞᱮᱢ ᱛᱟᱦᱮᱸ ᱠᱟᱱ, ᱯᱨᱚᱵᱞᱮᱢ ᱪᱮᱫ ᱤᱧ ᱞᱟᱹᱭᱟ, ᱢᱚᱛᱞᱚᱵ ᱠᱤ ᱭᱮᱞᱳ ᱰᱚᱞᱟᱨ ᱦᱤᱡᱩᱜ ᱠᱟᱱ ᱛᱟᱦᱮᱱᱟ᱾ ᱟᱨ ᱭᱮᱞᱳ ᱰᱚᱞᱟᱨ ᱦᱮᱡ ᱞᱮᱠᱷᱟᱱ ᱪᱤᱠᱟᱹᱜᱼᱟ ᱠᱤ ᱱᱟ ᱠᱷᱚᱱ ᱱᱟ ᱵᱟᱨᱟᱵᱟᱨ ᱯᱩᱭᱥᱟᱹ ᱦᱤᱡᱩᱜᱼᱟ᱾ ᱤᱱᱟᱹ ᱯᱚᱨᱮ ᱚᱸᱰᱮ 1 ᱞᱟᱠᱷ ᱥᱟᱵᱥᱠᱨᱟᱭᱵᱟᱨ ᱠᱚ ᱦᱩᱭᱮᱱ ᱛᱟᱭᱟ, ᱛᱚ ᱯᱷᱤᱨ ᱩᱱ ᱥᱮᱞᱤᱵᱨᱮᱥᱚᱱ ᱡᱚᱠᱷᱚᱱ ᱠᱟᱛᱷᱟ ᱵᱟᱲᱟ ᱦᱩᱭ ᱞᱮᱱ ᱛᱟᱦᱮᱱᱟ, ᱤᱧ ᱠᱷᱩᱫ ᱤᱧ ᱠᱚᱝᱜᱨᱮᱪᱩᱞᱮᱴ ᱠᱟᱫᱮᱭᱟ, ᱵᱷᱟᱹᱭ ᱪᱚᱞᱚ ᱵᱷᱟᱹᱭ, 1 ᱞᱟᱠᱷ ᱥᱟᱵᱥᱠᱨᱟᱭᱵᱟᱨ ᱠᱚ ᱦᱩᱭ ᱠᱟᱱᱟ, ᱢᱟᱡᱟᱠ ᱵᱟᱛ ᱵᱟᱝ ᱠᱟᱱᱟ ᱵᱷᱟᱹᱭ, ᱟᱹᱰᱤ ᱢᱮᱦᱱᱚᱛ ᱞᱟᱜᱟᱜᱼᱟ ᱭᱩᱴᱤᱭᱩᱵ ᱠᱚᱨᱮ ᱦᱚᱸ ᱱᱤᱱᱟᱹᱜ ᱥᱟᱵᱥᱠᱨᱟᱭᱵᱟᱨ ᱜᱮᱱ ᱞᱟᱹᱜᱤᱫ ᱛᱮ᱾ ᱛᱚ ᱚᱱᱟ ᱞᱟᱹᱜᱤᱫ ᱛᱮ ᱵᱮᱥ ᱜᱮ ᱥᱟᱹᱜᱟᱹᱭ ᱛᱟᱦᱮᱸ ᱠᱟᱱᱟ᱾ ᱵᱟᱴ ᱱᱤᱛᱚᱜ ᱥᱟᱰᱮᱱ ᱜᱮ ᱡᱟᱦᱟᱸ ᱠᱷᱚᱵᱚᱨ ᱟᱸᱡᱚᱢᱮᱱᱟ ᱠᱤ ᱥᱳᱞᱳᱢᱤ ᱢᱩᱨᱢᱩ ᱟᱵᱚ ᱠᱚ ᱛᱟᱞᱟᱨᱮ ᱵᱟᱹᱱᱩᱜ ᱮᱭᱟ ᱢᱮᱱᱛᱮ ᱦᱟᱸᱜ᱾ ᱛᱚ ᱤᱧ ᱦᱚᱸ ᱥᱚᱠᱴ ᱵᱷᱟᱹᱭ, ᱤᱧ ᱩᱱᱟᱹᱜ ᱫᱤᱱ ᱠᱷᱚᱱ ᱪᱤᱱᱦᱟᱹᱯ, ᱤᱧ ᱦᱚᱸ ᱵᱟᱭ ᱢᱮᱛᱟᱫᱤᱧᱟ ᱠᱤ ᱱᱤᱭᱟᱹ ᱠᱚ ᱥᱴᱮᱯ ᱤᱧ ᱦᱟᱛᱟᱣ ᱞᱟᱹᱜᱤᱫ ᱦᱟᱸᱜ᱾ ᱛᱚ ᱤᱧ ᱦᱚᱸᱧ ᱥᱚᱠᱴ ᱮᱱᱟ᱾ ᱛᱚ ᱛᱚ ᱠᱷᱩᱫ ᱵᱟᱹᱲᱤᱡ ᱵᱩᱡᱷᱟᱹᱜ ᱜᱮᱭᱟ ᱠᱤ ᱵᱷᱟᱹᱭ ᱥᱩᱥᱟᱭᱤᱰ ᱠᱮᱫᱟᱭ ᱢᱮᱱᱛᱮ ᱱᱟᱦᱟᱜ᱾ ᱟᱨ ᱤᱧ ᱦᱚᱸ ᱵᱟᱲᱟᱭ ᱥᱟᱱᱟ ᱠᱤᱫᱤᱧᱟ ᱠᱤ ᱵᱷᱟᱹᱭ ᱱᱚᱣᱟ ᱨᱮ ᱮᱠᱪᱩᱭᱟᱞ ᱨᱤᱡᱚᱱ ᱪᱮᱫ ᱠᱟᱱᱟ ᱢᱮᱱᱛᱮ ᱱᱟᱦᱟᱜ᱾ ᱛᱚ ᱚᱱᱟ ᱞᱟᱦᱟ ᱨᱮᱵᱚᱱ ᱠᱟᱛᱷᱟᱜᱼᱟ ᱠᱤ ᱞᱟᱥᱴ ᱴᱟᱭᱤᱢ ᱥᱳᱞᱳᱢᱤ ᱥᱟᱶᱛᱮ ᱛᱤᱥ ᱠᱟᱛᱷᱟ ᱦᱩᱭᱱᱟ ᱢᱮᱱᱛᱮ ᱱᱟᱦᱟᱜ᱾ ᱛᱟᱹᱨᱤᱠᱷ ᱛᱟᱦᱮᱸ ᱠᱟᱱᱟ 5 ᱛᱟᱹᱨᱤᱠᱷ ᱦᱟᱸᱜ, ᱡᱩᱫᱤ ᱵᱟᱹᱧ ᱵᱷᱩᱞ ᱠᱷᱟᱱ ᱢᱤᱫ ᱫᱷᱟᱣ ᱤᱧ ᱦᱚᱸᱧ ᱪᱮᱠ ᱧᱚᱜᱟ᱾ ᱪᱤᱠᱟᱹᱛᱮ ᱩᱱ ᱦᱤᱞᱳᱜ ᱟᱹᱞᱤᱧᱟᱜ ᱠᱟᱛᱷᱟ ᱤᱱᱥᱴᱟᱜᱨᱟᱢ ᱛᱮᱜᱮ ᱛᱟᱦᱮᱸ ᱠᱟᱱ ᱛᱟᱦᱮᱱᱟ᱾ ᱛᱚ ᱤᱧ ᱥᱠᱨᱤᱱ ᱨᱮᱠᱚᱨᱰ ᱤᱧ ᱞᱟᱜᱟᱣ ᱫᱟ ᱪᱮᱛᱟᱱ ᱨᱮ ᱦᱟᱸᱜ᱾ ᱱᱚᱰᱮ ᱧᱮᱞ ᱯᱮ, 5 ᱢᱮ 10 ᱵᱟᱡᱽ ᱠᱮ 10 ᱢᱤᱱᱤᱴ ᱨᱮ ᱟᱡ ᱮ ᱠᱚᱞ ᱞᱮᱫ ᱛᱟᱦᱮᱱᱟ᱾ ᱤᱱᱟᱹ ᱯᱚᱨᱮ ᱠᱚᱞ ᱮᱱᱰ ᱠᱟᱱᱟ ᱦᱟᱸᱜ 11 ᱵᱟᱡᱽ ᱠᱮ 3 ᱢᱤᱱᱤᱴ ᱨᱮ᱾ ᱟᱨ ᱨᱟᱭᱰᱟᱨ ᱠᱩᱲᱤ ᱴᱩᱠ ᱮ ᱥᱠᱨᱤᱱᱥᱚᱴ ᱦᱟᱸᱜ, ᱚᱱᱟ ᱨᱮᱭᱟᱜ ᱨᱤᱡᱚᱱ ᱦᱚᱸᱧ ᱢᱮᱛᱟ ᱯᱮᱭᱟ ᱦᱟᱸᱜ᱾ ᱩᱱ ᱦᱤᱞᱳᱜ ᱠᱟᱛᱷᱟ ᱦᱩᱭᱱᱟ, ᱩᱱ ᱡᱚᱠᱷᱚᱡ ᱫᱚ ᱤᱧ ᱢᱟᱞᱮᱥᱤᱭᱟ ᱨᱤᱧ ᱛᱟᱦᱮᱸ ᱠᱟᱱ ᱛᱟᱦᱮᱱᱟ᱾ ᱛᱚ ᱚᱸᱰᱮᱱᱟᱜ ᱤᱧᱟᱹᱜ ᱞᱳᱠᱟᱞ ᱴᱟᱭᱤᱢ ᱦᱤᱥᱟᱹᱵᱮᱜᱼᱟ, ᱢᱤᱱᱥ ᱤᱱᱰᱤᱭᱟ ᱨᱮ ᱦᱩᱭᱩᱜᱼᱟ 7:30 ᱠᱮ ᱠᱟᱨᱤᱵ ᱦᱟᱸᱜ, ᱤᱱᱠᱟᱹ ᱜᱮ 2.5 ᱜᱷᱚᱱᱴᱟ ᱨᱮ ᱴᱟᱭᱤᱢ ᱰᱤᱯᱷᱟᱨᱮᱱᱴ ᱢᱮᱱᱟᱜᱼᱟ ᱦᱟᱸᱜ᱾ ᱛᱚ ᱯᱷᱳᱱ ᱠᱟᱛᱮ ᱢᱮᱛᱟᱫᱤᱧᱟᱭ ᱠᱤ ᱪᱮᱫ ᱞᱮᱠᱟ ᱢᱮᱱᱟᱜ ᱢᱮᱭᱟ ᱟᱨ ᱚᱠᱟᱨᱮ ᱢᱮᱱᱟᱜ ᱢᱮᱭᱟ? ᱛᱚᱧ ᱢᱮᱛᱟᱭ ᱠᱟᱱᱟ ᱠᱤ ᱢᱟᱞᱮᱥᱤᱭᱟ ᱨᱮ ᱢᱤᱱᱟᱹᱧᱟ ᱟᱨ ᱦᱚᱸ ᱱᱚᱜᱼᱚᱭ ᱱᱟᱯᱟᱭ ᱜᱮ ᱢᱮᱱᱟᱜ ᱵᱟᱲᱟ ᱦᱩᱭᱩᱜᱼᱟ᱾ ᱞᱟᱹᱭᱟ ᱚᱱᱛᱮᱱᱟᱜ ᱣᱮᱫᱟᱨ ᱠᱚ ᱪᱮᱫ ᱞᱮᱠᱟ, ᱤᱱᱟᱹ ᱠᱚ ᱞᱟᱦᱟ ᱞᱤᱧ ᱠᱟᱛᱷᱟᱭᱮᱱᱟ᱾ ᱤᱱᱟᱹ ᱯᱚᱨᱮ ᱥᱮᱴᱮᱨᱱᱟ ᱞᱚᱵᱚᱣᱟᱜ ᱠᱟᱛᱷᱟ ᱨᱮ᱾ ᱪᱤᱠᱟᱹᱛᱮ ᱡᱚᱛᱚ ᱦᱚᱲ ᱯᱮ ᱵᱟᱲᱟᱭ ᱜᱮᱭᱟ ᱵᱷᱟᱹᱭ ᱠᱤ ᱨᱤᱞᱮᱥᱚᱱᱥᱤᱯ ᱨᱮ ᱢᱮᱱᱟᱜ ᱠᱤᱱᱟ ᱦᱟᱸᱜ, ᱟᱨ ᱯᱚᱰᱠᱟᱥᱴ ᱠᱚᱨᱮ ᱦᱚᱸ ᱞᱚᱵᱚ ᱦᱟᱸᱥᱫᱟ ᱥᱮᱭᱟᱨ ᱟᱠᱟᱫ ᱛᱟᱦᱮᱱᱟ ᱚᱱᱟ ᱠᱚ ᱠᱟᱛᱷᱟ, ᱤᱱ ᱯᱷᱤᱭᱩᱪᱟᱨ ᱟᱹᱞᱤᱧ ᱞᱤᱧ ᱵᱟᱯᱞᱟ ᱫᱟᱲᱮᱭᱟᱜᱼᱟ ᱢᱮᱱᱛᱮ ᱦᱟᱸᱜ᱾ ᱟᱨ ᱡᱟᱦᱟᱸᱭ ᱥᱳᱞᱳᱢᱤ ᱠᱟᱱᱟᱭ ᱦᱟᱸᱜ, ᱩᱱᱤ ᱠᱟᱱᱟᱭ ᱱᱮᱯᱟᱞ ᱨᱤᱱᱤᱡ, ᱟᱨ ᱡᱟᱦᱟᱸᱭ ᱟᱡ ᱵᱟᱵᱟ ᱠᱟᱱᱟᱭ ᱩᱱᱤ ᱫᱚ ᱵᱤᱦᱟᱨ ᱨᱤᱱᱤᱡ ᱦᱟᱸᱜ᱾ ᱛᱚᱵᱮ ᱟᱫᱚ ᱱᱤᱛᱚᱜ ᱵᱟᱹᱱᱩᱜ ᱮᱭᱟ ᱦᱟᱸᱜ, ᱛᱚ ᱯᱷᱤᱨ ᱟᱡ ᱟᱭᱳ ᱥᱟᱶ ᱛᱮᱜᱮ ᱛᱟᱦᱮᱱ ᱠᱟᱱ ᱛᱟᱦᱮᱱᱟ ᱦᱟᱸᱜ᱾ ᱩᱱ ᱠᱟᱛᱷᱟ ᱦᱩᱭᱱᱟ ᱠᱤ ᱨᱤᱞᱮᱥᱚᱱᱥᱤᱯ ᱨᱮ ᱚᱱᱠᱟ ᱵᱮᱥ ᱵᱟᱭ ᱪᱟᱞᱟᱜ ᱠᱟᱱᱟ ᱢᱮᱱᱛᱮ ᱠᱟᱱᱟ, ᱪᱤᱠᱟᱹᱭᱮᱱᱟ? ᱟᱫᱚ ᱞᱟᱹᱭᱟ ᱠᱤ ᱵᱷᱟᱹᱭ, ᱱᱤᱛᱚᱜ ᱥᱳᱥᱟᱞ ᱢᱤᱰᱤᱭᱟ ᱨᱮᱦᱚᱸ ᱢᱤᱫᱴᱟᱝ ᱡᱟᱦᱟᱸ ᱨᱮᱠᱚᱨᱰᱤᱝ ᱠᱚ ᱵᱷᱟᱭᱨᱟᱞ ᱠᱟᱱᱟ, ᱡᱚ ᱠᱤ ᱚᱱᱟ ᱦᱚᱸ ᱥᱟᱪᱟᱭ ᱠᱟᱛᱷᱟ ᱠᱟᱱ ᱜᱮᱭᱟ, ᱥᱟᱹᱨᱤ ᱠᱟᱛᱷᱟ ᱠᱟᱱ ᱜᱮᱭᱟ᱾ ᱥᱳᱞᱳᱢᱤ ᱤᱱᱠᱟᱹ ᱜᱮ ᱤᱧ ᱦᱚᱸ ᱢᱮᱛᱟ ᱠᱟᱫᱤᱧᱟ, ᱞᱟᱹᱭᱟ ᱠᱤ ᱩᱱᱤ ᱨᱮᱱ ᱥᱮ ᱵᱟᱨᱭᱟ ᱵᱟᱹᱦᱩ ᱢᱮᱱᱟᱜ ᱠᱤᱱ ᱛᱟᱭᱟ, ᱵᱟᱲᱟᱭᱟᱢ? ᱟᱫᱚᱧ ᱢᱮᱛᱟᱭ ᱠᱟᱱᱟ, ᱵᱟᱝᱜᱮ, ᱚᱱᱟ ᱵᱟᱹᱧ ᱵᱟᱲᱟᱭᱟ᱾ ᱦᱮᱸ, ᱞᱟᱹᱭᱟ ᱵᱟᱨᱭᱟ ᱵᱟᱹᱦᱩ ᱢᱮᱱᱟᱜ ᱠᱤᱱ ᱛᱟᱭᱟ ᱟᱨ ᱢᱤᱫᱴᱟᱝ ᱜᱤᱫᱽᱨᱟᱹ ᱢᱮᱱᱟᱭᱟ᱾ ᱩᱱᱤ ᱫᱚ ᱢᱤᱫᱴᱟᱝ ᱜᱤᱫᱽᱨᱟᱹ ᱞᱟᱦᱟᱭ ᱵᱟᱲᱟᱭ ᱛᱟᱦᱮᱱᱟ ᱦᱟᱸᱜ, ᱟᱨ ᱯᱷᱟᱨᱥᱴ ᱵᱟᱹᱦᱩ ᱫᱚ ᱥᱟᱱᱛᱟᱲ ᱠᱟᱱᱟᱭ ᱦᱟᱸᱜ, ᱟᱨ ᱢᱤᱫᱴᱟᱝ ᱫᱚ ᱢᱩᱰᱟᱹ ᱵᱟᱹᱦᱩ ᱤᱧ ᱫᱚ ᱢᱮᱛᱟᱫᱤᱧ ᱛᱟᱦᱮᱱᱟ ᱦᱟᱸᱜ᱾ ᱞᱟᱹᱭᱟ ᱩᱱᱤ ᱫᱚ ᱢᱩᱰᱟᱹ ᱠᱟᱱᱟᱭ᱾ ᱟᱫᱚ ᱢᱮᱛᱟᱭ ᱠᱟᱱᱟ ᱠᱤ ᱚᱠᱚᱭ ᱞᱟᱹᱭᱟᱫ ᱢᱮ? ᱞᱟᱹᱭᱟ ᱠᱤ ᱢᱤᱫᱴᱟᱝ ᱜᱟᱛᱮ ᱢᱮᱱᱟᱭᱟ ᱤᱧᱤᱡ, ᱩᱱᱤ ᱢᱮᱛᱟᱫᱤᱧᱟ ᱱᱚᱝᱠᱟ ᱱᱚᱝᱠᱟ᱾ ᱡᱚᱠᱷᱚᱱ ᱞᱚᱵᱚ ᱦᱟᱸᱥᱫᱟᱭ ᱢᱮᱛᱟᱫᱮᱭᱟ ᱠᱤ ᱥᱟᱹᱨᱤ ᱜᱮᱢ ᱵᱟᱯᱞᱟ ᱠᱟᱱᱟ, ᱤᱱᱟᱹ ᱯᱚᱨ ᱱᱟ ᱞᱚᱵᱚ ᱮᱠᱥᱮᱯᱴ ᱠᱮᱫᱟ ᱠᱤ ᱦᱳᱭ ᱵᱟᱯᱞᱟ ᱟᱠᱟᱱ ᱛᱟᱦᱮᱱᱟ, ᱞᱮᱠᱤᱱ ᱟᱹᱰᱤ ᱠᱟᱹᱴᱤᱡ ᱴᱟᱭᱤᱢ ᱨᱮ, ᱛᱚ ᱥᱟᱶ ᱨᱮᱫᱚ ᱵᱟᱞᱮ ᱛᱟᱦᱮᱱ ᱠᱟᱱᱟ, ᱚᱱᱠᱟ ᱢᱮᱛᱟᱫᱮᱭᱟ ᱦᱟᱸᱜ᱾ ᱟᱨ ᱱᱚᱣᱟ ᱫᱚ ᱢᱤᱱᱥ ᱡᱚᱠᱷᱚᱱ ᱱᱚᱣᱟ ᱠᱷᱚᱵᱚᱨᱮ ᱧᱟᱢ ᱠᱮᱫ ᱥᱳᱞᱳᱢᱤ, ᱛᱚ ᱯᱷᱤᱨ ᱩᱱᱤ ᱵᱷᱟᱹᱭ ᱯᱩᱨᱟᱹ ᱯᱩᱨᱤ ᱰᱤᱯᱨᱮᱥᱚᱱ ᱨᱮ ᱪᱟᱞᱟᱣ ᱞᱮᱱ ᱛᱟᱦᱮᱱᱟ᱾ ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱟᱸᱡᱚᱢ ᱠᱮᱫᱟ ᱟᱨ ᱯᱮ ᱧᱮᱞ ᱠᱮᱫᱟ ᱟᱨ ᱯᱮ ᱵᱩᱡᱷᱟᱹᱣ ᱠᱮᱫᱟ ᱦᱚᱭᱛᱳ, ᱦᱮᱸ ᱥᱮ ᱵᱟᱝ? ᱛᱚᱵᱮ ᱡᱟᱦᱟᱸᱭ ᱜᱮ ᱱᱚᱝᱠᱟ ᱫᱚ ᱵᱟᱝᱵᱚᱱ ᱢᱮᱱ ᱫᱟᱲᱮ ᱠᱚᱣᱟ, ᱠᱟᱨᱚᱱ ᱪᱮᱫᱟᱜ ᱥᱮ ᱥᱟᱹᱨᱤ ᱫᱚ ᱥᱟᱹᱨᱤ ᱠᱟᱱᱟ, ᱥᱟᱪᱟᱭ ᱫᱚ ᱥᱟᱪᱟᱭ ᱠᱟᱱᱟ᱾ ᱛᱮᱦᱮᱧ ᱥᱟᱪᱟᱭ ᱨᱚᱲ ᱛᱮᱦᱚᱸ ᱛᱮᱦᱮᱧ ᱟᱭᱢᱟ ᱨᱚᱠᱚᱢ ᱠᱟᱛᱷᱟ ᱱᱚᱝᱠᱟ ᱥᱟᱣᱟᱞ ᱨᱟᱠᱟᱵᱚᱜ ᱠᱟᱱᱟ, ᱢᱮᱱᱠᱷᱟᱱ ᱟᱵᱚ ᱫᱚ ᱦᱟᱨ ᱴᱟᱭᱤᱢ ᱥᱟᱪᱟᱭ ᱠᱮ ᱥᱟᱛ ᱜᱮᱵᱚᱱ ᱛᱟᱦᱮᱱᱟ ᱟᱨ ᱛᱤᱸᱜᱩ ᱠᱮᱴᱮᱡ ᱠᱟᱛᱮ ᱵᱚᱱ ᱛᱟᱦᱮᱱᱟ᱾ ᱟᱨ ᱟᱯᱮ ᱠᱚ ᱥᱟᱢᱟᱝ ᱨᱮ ᱱᱚᱝᱠᱟᱱᱟᱜ ᱜᱮ ᱥᱟᱪᱟᱭ ᱥᱟᱪᱟᱭ, ᱵᱷᱟᱞᱤ ᱵᱷᱟᱞᱤ, ᱥᱟᱹᱨᱤ ᱥᱟᱹᱨᱤ ᱠᱟᱛᱷᱟ ᱚᱨ ᱛᱩᱫ ᱠᱟᱛᱮ ᱟᱯᱮ ᱠᱚ ᱥᱟᱢᱟᱝ ᱨᱤᱧ ᱥᱚᱫᱚᱨᱟ ᱟᱨᱤᱧ ᱫᱮᱠᱷᱟᱣᱟ, ᱟᱨᱤᱧ ᱠᱩᱨᱩᱢᱩᱴᱩ ᱛᱮᱜᱤᱧ ᱛᱟᱦᱮᱱᱚᱜᱼᱟ᱾ ᱦᱮᱸ ᱜᱟᱛᱮ ᱠᱚ, ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱩᱱᱤ ᱡᱟᱦᱟᱸᱭ ᱞᱚᱵᱚ ᱵᱚᱭᱦᱟ ᱨᱮᱱ ᱵᱟᱹᱦᱩ ᱠᱩᱲᱤ ᱡᱟᱦᱟᱸᱭ ᱠᱟᱱᱟᱭ ᱯᱟᱹᱦᱤᱞ ᱵᱟᱹᱦᱩ, ᱩᱱᱤ ᱵᱚᱭᱟᱱ ᱢᱤᱰᱤᱭᱟ ᱥᱟᱢᱟᱝ ᱨᱮ ᱪᱮᱫ ᱮ ᱮᱢ ᱠᱟᱜᱼᱟ, ᱟᱨ ᱩᱱᱤ ᱵᱤᱴᱤ ᱜᱤᱫᱽᱨᱟᱹ ᱯᱚᱨᱟᱭᱱᱤ ᱦᱟᱸᱥᱫᱟ, ᱩᱱᱤ ᱦᱚᱸ ᱟᱭᱟᱜ ᱠᱩᱠᱢᱩ ᱪᱮᱫ ᱠᱟᱱᱟ, ᱚᱸᱰᱮ ᱵᱚᱭᱟᱱ ᱪᱮᱫ ᱮ ᱮᱢ ᱠᱟᱜᱼᱟ, ᱥᱟᱱᱟᱢ ᱵᱚᱱ ᱵᱩᱡᱷᱟᱹᱣ ᱫᱟᱲᱮᱭᱟᱜᱼᱟ᱾ ᱚᱱᱟ ᱯᱟᱹᱦᱤᱞ ᱨᱮᱵᱚᱱ ᱧᱮᱞ ᱯᱟᱹᱦᱤᱞᱟ, ᱛᱟᱨᱯᱚᱨᱮ ᱱᱟᱜ ᱵᱚᱱ ᱠᱟᱛᱷᱟᱜ ᱠᱟᱱᱟ᱾ କ୍ଲାସ୍‌ରେ ପଢୁଛ, ତମେ ବଡ଼ ହେଲେ କ'ଣ ହବ? କ'ଣ ଇଚ୍ଛା ଅଛି ତମର? ମୋର ପୁଲିସ ହେବା ପାଇଁ। ପୁଲିସ ହବ? ଆଚ୍ଛା, ପୁଲିସ ହେଲା ପରେ କ'ଣ କରିବ? ମାନେ କାହିଁକି ଭାବୁଛ ପୁଲିସ ହବ ବୋଲିକା? ଆଜି ମୋ ବାପାକୁ ଖୋଜିବା ପାଇଁ। ବାପାକୁ ଖୋଜିବା ପାଇଁ ପୁଲିସ ହବ? ବାପାଙ୍କୁ ଖୋଜିଲା ପରେ କ'ଣ କରିବ? କିଛି ନାହିଁ। ବାପାଙ୍କୁ ଖୋଜିବା ପାଇଁ ତାହେଲେ ପୁଲିସ ହବ ନା? ଆଚ୍ଛା, ଯଦି ତମକୁ ବାପା ଦେଖୁଥିବେ, ଏଇଠି ସେ ଟିକେ ଦେଖ, ଯଦି ତମକୁ ବାପା ଦେଖୁଥିବେ ତାହେଲେ ତାଙ୍କୁ କ'ଣ କହିବ? ତମକୁ ବାପା ଦରକାର ନା ନାହିଁ? ଦରକାର। ବାପା, ତମେ କେଉଁଠି ଅଛ? ତମକୁ ବହୁତ ମନେ ପକଉଛି, ଆସ। କେବେ ବାପାଙ୍କ କଥା ଭାବିକି ମନ କଷ୍ଟ ହୁଏନି? କଷ୍ଟ ହୁଏ। କ'ଣ ମାନେ ସେତେବେଳେ କ'ଣ ଭାବ? କି ମୋ ବାପା କୁଆଡ଼େ ଗଲେ, ଆସୁନାହାନ୍ତି। ଆଚ୍ଛା, ବାପାଙ୍କ କଥା ତମର କେତେବେଳେ ବହୁତ ମନେ ପଡ଼େ? କେତେବେଳେ? କେତେବେଳେ କି ସମସ୍ତଙ୍କ ଛୁଆଙ୍କ ଗାର୍ଡ଼ିଆନ୍, ତାଙ୍କ ବାପା ସବୁ ଆସନ୍ତି ସେତେବେଳେ। ᱛᱚ ᱜᱟᱛᱮ ᱠᱚ, ᱟᱯᱮ ᱵᱷᱤᱰᱤᱭᱳ ᱠᱞᱤᱯ ᱡᱟᱦᱟᱸ ᱛᱟᱦᱮᱸ ᱠᱟᱱᱟ, ᱧᱮᱞ ᱠᱮᱫᱟ ᱯᱮ ᱟᱨ ᱯᱮ ᱵᱟᱲᱟᱭ ᱠᱮᱫᱟ ᱡᱮ ᱵᱚᱞᱮ ᱞᱚᱵᱚ ᱦᱟᱸᱥᱫᱟ ᱨᱮᱱ ᱢᱟᱹᱭ ᱵᱤᱴᱤ ᱯᱚᱨᱟᱭᱱᱤ ᱦᱟᱸᱥᱫᱟ ᱛᱤᱱᱟᱹᱜ ᱨᱟᱹᱥᱠᱟᱹ ᱥᱟᱞᱟᱜ ᱚᱸᱰᱮ ᱠᱟᱛᱷᱟᱭ ᱨᱚᱲ ᱠᱮᱜᱼᱟ ᱟᱨᱮ ᱢᱮᱱ ᱠᱮᱜᱼᱟ, ᱡᱟᱦᱟᱸᱭ ᱵᱟᱹᱦᱩ ᱠᱩᱲᱤ ᱠᱟᱱᱟᱭ, ᱩᱱᱤ ᱦᱚᱸ ᱟᱹᱰᱤ ᱨᱟᱹᱥᱠᱟᱹ ᱟᱛᱮᱭ ᱞᱟᱸᱫᱟᱭᱮᱫ ᱠᱟᱱᱟ᱾ ᱠᱟᱨᱚᱱ ᱪᱮᱫᱟᱜ ᱥᱮ ᱟᱹᱰᱤ ᱩᱥᱟᱹᱨᱟ ᱱᱩᱠᱤᱱ ᱢᱟᱹᱭ ᱜᱤᱫᱽᱨᱟᱹ ᱥᱮ ᱟᱡ ᱜᱚᱜᱚ ᱞᱚᱵᱚ ᱦᱟᱸᱥᱫᱟᱭ ᱟᱯᱱᱟᱨ ᱠᱤᱱᱟ ᱢᱮᱱᱛᱮ ᱵᱩᱡᱷᱟᱹᱜ ᱠᱟᱱᱟ᱾ ᱟᱨ ᱟᱯᱱᱟᱨ ᱞᱮᱠᱷᱟᱡ ᱜᱮ ᱟᱹᱰᱤ ᱢᱚᱡᱽ ᱦᱩᱭᱩᱜᱚᱜᱼᱟ᱾ ᱢᱮᱱᱠᱷᱟᱱ ᱱᱚᱜᱼᱚᱭ ᱞᱚᱵᱚ ᱦᱟᱸᱥᱫᱟ ᱪᱮᱛᱟᱱ ᱛᱮ ᱡᱟᱦᱟᱸ ᱟᱨᱳᱯ ᱠᱚ ᱞᱟᱜᱟᱣᱮᱫ ᱠᱟᱱᱟ ᱫᱤᱥᱚᱢ ᱦᱚᱲ, ᱥᱮ ᱩᱱᱤ ᱪᱮᱛᱟᱱ ᱛᱮ ᱡᱟᱦᱟᱸ ᱥᱟᱣᱟᱞ ᱠᱚ ᱯᱟᱭᱫᱟᱭᱮᱫ ᱠᱟᱱᱟ, ᱩᱱᱤ ᱢᱩᱡᱽᱨᱤᱢ ᱠᱚ ᱫᱳᱥᱤ ᱤᱫᱤ ᱠᱟᱱᱟ, ᱟᱨᱳᱯᱤ ᱠᱚ ᱫᱳᱥᱤ ᱤᱫᱤ ᱠᱟᱱᱟ᱾ ᱢᱮᱱᱠᱷᱟᱱ ᱟᱵᱚ ᱥᱟᱪ ᱠᱟᱛᱮ ᱡᱟᱦᱟᱸ ᱛᱤᱱᱟᱹᱜ ᱜᱮᱵᱚᱱ ᱧᱮᱞ ᱟᱠᱟᱫᱼᱟ ᱟᱨ ᱵᱚᱱ ᱦᱩᱫᱤᱥᱚᱜ ᱠᱟᱱᱟ ᱟᱨ ᱵᱩᱡᱷᱟᱹᱣ ᱧᱟᱢᱚᱜ ᱠᱟᱱᱟ ᱡᱮ ᱵᱚᱞᱮ ᱞᱚᱵᱚ ᱦᱟᱸᱥᱫᱟ ᱫᱚ ᱟᱨᱳᱯᱤ ᱫᱚ ᱵᱟᱝ ᱠᱟᱱᱟᱭ᱾ ᱦᱮᱸ ᱜᱟᱛᱮ ᱠᱚ, ᱞᱚᱵᱚ ᱦᱟᱸᱥᱫᱟ ᱫᱚ ᱟᱨᱳᱯᱤ ᱵᱟᱝ ᱠᱟᱱᱟᱭ, ᱠᱟᱛᱤᱞ ᱦᱚᱸᱭ ᱵᱟᱝ ᱠᱟᱱᱟ, ᱜᱩᱱᱦᱮᱜᱟᱨ ᱦᱚᱸᱭ ᱵᱟᱝ ᱠᱟᱱᱟ, ᱪᱤᱞᱤ ᱜᱮ ᱵᱟᱝ ᱠᱟᱱᱟ᱾ ᱱᱩᱭ ᱫᱚ ᱡᱟᱥᱴ ᱩᱱᱤᱭᱟᱜ ᱜᱟᱹᱞᱛᱤ ᱫᱚ ᱱᱚᱣᱟ ᱜᱮ ᱛᱟᱦᱮᱸ ᱠᱟᱱᱟ, ᱥᱟᱞᱚᱢᱤ ᱵᱤᱴᱤ ᱥᱟᱶᱛᱮ ᱱᱟᱦᱟᱜ ᱫᱩᱞᱟᱹᱲ ᱫᱩᱯᱞᱟᱹᱲ ᱪᱟᱞᱟᱣ ᱞᱮᱱ ᱛᱟᱭᱟ ᱠᱤᱪᱷᱩ ᱫᱤᱱ, ᱱᱚᱣᱟ ᱫᱚ ᱮᱠᱫᱚᱢ ᱥᱟᱹᱨᱤ ᱠᱟᱛᱷᱟ ᱠᱟᱱᱟ᱾ ᱢᱮᱱᱠᱷᱟᱱ ᱥᱩᱥᱟᱭᱤᱰ ᱨᱮᱱᱟᱜ ᱠᱟᱨᱚᱱ ᱫᱚ ᱮᱴᱟᱜ ᱨᱮ ᱢᱮᱱᱟᱜᱼᱟ, ᱡᱟᱦᱟᱸ ᱯᱟᱹᱦᱤᱞ ᱵᱷᱤᱰᱤᱭᱳ ᱠᱚᱨᱮ ᱤᱧ ᱞᱟᱹᱭᱟᱫ ᱯᱮ ᱛᱟᱦᱮᱱᱟ ᱡᱮ ᱵᱚᱞᱮ ᱪᱷᱟᱹᱛᱤᱠ ᱠᱚᱲᱟ, ᱡᱟᱦᱟᱸ ᱫᱚ ᱧᱩᱛᱩᱢ ᱠᱟᱱ ᱛᱟᱭᱟ ᱛᱟᱹᱯᱩ ᱫᱟᱥ᱾ ᱦᱮᱸ ᱜᱟᱛᱮ ᱠᱚ, ᱱᱩᱭ ᱥᱟᱞᱚᱢᱤ ᱵᱤᱴᱤ ᱜᱩᱡᱩᱜ ᱨᱮᱱᱟᱜ ᱠᱟᱨᱚᱱ ᱫᱚ ᱦᱩᱭᱩᱜ ᱠᱟᱱᱟ ᱛᱟᱹᱯᱩ ᱫᱟᱥ᱾ ᱛᱟᱹᱯᱩ ᱫᱟᱥ ᱠᱷᱟᱹᱛᱤᱨ ᱛᱮᱜᱮ ᱱᱟᱦᱟᱜ ᱮ ᱜᱚᱡ ᱟᱠᱟᱱᱟ, ᱥᱩᱥᱟᱭᱤᱰ ᱟᱠᱟᱫᱼᱟ, ᱟᱨ ᱱᱚᱣᱟ ᱨᱮᱱᱟᱜ ᱤᱞᱡᱟᱢ ᱞᱚᱵᱚ ᱦᱟᱸᱥᱫᱟ ᱪᱮᱛᱟᱱ ᱨᱮ ᱯᱟᱲᱟᱜ ᱠᱟᱱᱟ ᱱᱤᱛᱚᱜ᱾ ᱦᱮᱸ ᱜᱟᱛᱮ ᱠᱚ, ᱛᱚ ᱱᱚᱣᱟ ᱠᱚ ᱪᱮᱛᱟᱱ ᱛᱮ ᱟᱯᱮᱭᱟᱜ ᱠᱳᱱᱳ ᱚᱯᱤᱱᱤᱭᱚᱱ, ᱨᱟᱭ ᱛᱟᱦᱮᱱᱟ ᱡᱟᱦᱟᱱᱟᱜ, ᱤᱧ ᱚᱵᱚᱥᱥᱳᱭ ᱠᱚᱢᱮᱱᱴ ᱨᱮᱯᱮ ᱵᱟᱲᱟᱭ ᱦᱚᱪᱚᱧᱟ, ᱟᱨ ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱤᱧ ᱮᱢ ᱨᱩᱣᱟᱹᱲ ᱯᱮᱭᱟ, ᱴᱷᱤᱠ ᱜᱮᱭᱟ? ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫ ᱮᱫᱟ, ᱟᱨᱦᱚᱸ ᱧᱟᱯᱟᱢ ᱟᱵᱚᱱ ᱫᱟᱨᱟᱭ ᱠᱟᱱ ᱵᱷᱤᱰᱤᱭᱳ ᱨᱮ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾